ᱛᱚᱵᱮ ᱜᱟᱛᱮ ᱠᱚ, ᱧᱮᱞ ᱯᱮ, ᱱᱚᱜᱼᱚᱭ ᱱᱩᱱᱟᱹᱜ ᱠᱟᱱᱴᱷᱟᱲ ᱠᱚᱥᱟ ᱞᱮ ᱩᱰᱩᱝ ᱠᱮᱫ ᱛᱟᱵᱚᱱᱟ᱾ ᱱᱚᱣᱟ ᱛᱮ ᱢᱤᱫ ᱯᱮᱨᱮᱡ ᱛᱷᱚᱲᱟ ᱵᱟᱝ ᱦᱩᱭ ᱞᱮᱱᱟ, ᱠᱟᱹᱴᱤᱡ ᱧᱚᱜ ᱜᱮ ᱛᱟᱦᱮᱸ ᱠᱟᱱᱟ᱾ ᱟᱫᱚ ᱛᱤᱱᱟᱹᱜ ᱦᱮᱲᱮᱢᱟ ᱢᱮᱱᱛᱮ ᱟᱫᱚ ᱵᱚᱱ ᱡᱚᱢ ᱞᱮᱜᱮ, ᱡᱚᱢ ᱠᱟᱛᱮ ᱜᱮ ᱵᱩᱡᱷᱟᱹᱜᱼᱟ ᱱᱟᱦᱟᱜ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱤᱧ ᱫᱚ ᱰᱩᱵᱞᱟᱹ ᱧᱚᱜ ᱠᱟᱱ ᱛᱟᱵᱚᱱᱟ ᱱᱤᱭᱟᱹ ᱠᱚ ᱛᱟᱠ, ᱚᱱᱟᱛᱮ ᱞᱟᱜᱟᱛᱟᱨ ᱵᱷᱤᱰᱤᱭᱳ ᱵᱟᱝ ᱦᱤᱡᱩᱜ ᱠᱟᱱᱟ᱾ ᱟᱨ ᱪᱮᱫ ᱠᱚ ᱢᱮᱱᱟ, ᱥᱤᱡᱮᱱ ᱱᱤ ᱨᱩᱣᱟᱹ ᱥᱮ ᱪᱮᱫ ᱵᱚᱱ ᱢᱮᱛᱟᱜᱼᱟ, ᱱᱤᱭᱟᱹ ᱠᱚ ᱛᱟᱠ ᱥᱤᱛᱩᱝ ᱠᱚ ᱟᱪᱠᱟ ᱫᱟᱜ ᱥᱮᱫ ᱦᱮᱡ ᱮᱱᱟ, ᱟᱫᱚ ᱚᱱᱟᱛᱮ ᱞᱚᱞᱚ ᱠᱷᱚᱱ ᱨᱮᱭᱟᱲ ᱜᱚᱫ ᱠᱮᱫᱟ, ᱚᱱᱟᱛᱮ ᱯᱟᱥᱮᱡ ᱴᱟᱭᱯᱷᱚᱭᱮᱰ ᱠᱚ ᱨᱮᱱᱟᱜ ᱞᱟᱠᱪᱷᱚᱱ ᱧᱟᱢ ᱠᱟᱹᱧ ᱛᱟᱵᱚᱱᱟ, ᱚᱱᱟᱛᱮ ᱵᱷᱤᱰᱤᱭᱳ ᱠᱚ ᱵᱟᱹᱧ ᱟᱹᱜᱩ ᱫᱟᱲᱮᱭᱟᱜ ᱠᱟᱱᱟ᱾ ᱟᱫᱚ ᱢᱩᱥᱠᱤᱞ ᱨᱮᱜᱮ ᱢᱤᱱᱟᱹᱧ ᱦᱟᱛᱟᱲᱟ, ᱚᱱᱟᱛᱮ ᱵᱷᱤᱰᱤᱭᱳ ᱫᱚ ᱵᱟᱝ ᱦᱤᱡᱩᱜ ᱠᱟᱱᱟ ᱞᱟᱜᱟᱛᱟᱨ ᱫᱚ᱾ ᱟᱨ ᱨᱟᱱ ᱠᱚᱧ ᱡᱚᱢᱮᱫ ᱠᱟᱱ ᱛᱟᱵᱚᱱᱟ, ᱨᱟᱱ ᱦᱚᱧ ᱩᱫᱩᱜ ᱟᱯᱮᱭᱟ, ᱨᱟᱱ ᱠᱚᱧ ᱟᱹᱜᱩ ᱟᱠᱟᱫᱼᱟ᱾ ᱟᱨ ᱩᱥᱟᱹᱨᱟ ᱱᱟᱯᱟᱭ ᱜᱚᱫᱚᱜ ᱞᱟᱹᱜᱤᱫ ᱡᱚᱛᱚ ᱦᱚᱲ ᱛᱷᱚᱲᱟ ᱵᱚᱱ ᱯᱨᱮᱭᱟᱨ ᱤᱧᱟ ᱡᱮ ᱱᱟᱯᱟᱭ ᱜᱚᱫᱚᱜ, ᱟᱨᱦᱚᱸ ᱱᱚᱝᱠᱟᱧ ᱵᱷᱤᱰᱤᱭᱳ ᱠᱚᱧ ᱟᱹᱜᱩᱭ ᱛᱟᱵᱚᱱ᱾ ᱟᱫᱚ ᱴᱟᱭᱤᱢ ᱦᱚᱸ ᱦᱩᱭ ᱠᱟᱱᱟ ᱱᱤᱛᱚᱜ ᱨᱟᱱ ᱠᱚ ᱡᱚᱢ ᱨᱮᱭᱟᱜ᱾ ᱨᱟᱱ ᱠᱚᱧ ᱡᱚᱢ ᱵᱟᱲᱟᱭᱮᱫ ᱠᱟᱱᱟ᱾ ᱥᱮᱛᱟᱜ ᱛᱤᱠᱤᱱ ᱟᱹᱭᱩᱵ ᱠᱚ ᱮᱢ ᱠᱟᱫᱤᱧ ᱰᱟᱠᱛᱚᱨ ᱨᱟᱱ ᱜᱮ, ᱡᱟᱹᱲᱤ ᱵᱩᱴᱤ ᱠᱚᱫᱚ ᱵᱟᱹᱧ ᱵᱮᱣᱦᱟᱨ ᱞᱮᱫᱟ᱾ ᱟᱫᱚᱢ ᱦᱚᱲ ᱫᱚ ᱡᱟᱹᱲᱤ ᱵᱩᱴᱤ ᱦᱚᱸᱵᱚᱱ ᱵᱟᱲᱟᱭ ᱜᱮᱭᱟ ᱡᱮ ᱴᱟᱭᱯᱷᱚᱭᱮᱰ ᱡᱚᱱᱰᱤᱥ ᱠᱚᱨᱮᱱᱟᱜ ᱪᱮᱫ ᱠᱚ ᱨᱟᱱ ᱪᱚ, ᱟᱫᱚ ᱚᱱᱟ ᱫᱚ ᱵᱟᱝ, ᱰᱟᱠᱛᱚᱨ ᱨᱟᱱ ᱜᱮ ᱤᱧ ᱫᱚᱧ ᱠᱤᱨᱤᱧ ᱠᱟᱜ ᱛᱟᱵᱚᱱᱟ, ᱚᱱᱟᱜᱤᱧ ᱡᱚᱢᱮᱫ ᱠᱟᱱᱟ᱾ ᱟᱨ ᱱᱚᱛᱮ ᱫᱚ ᱫᱟᱜ ᱫᱤᱱ ᱦᱚᱸ ᱛᱤᱭᱟᱹᱜ ᱮᱱᱛᱮ ᱱᱚᱣᱟ ᱠᱚᱨᱮ ᱠᱟᱨᱞᱟ ᱠᱚᱵᱚᱱ ᱨᱚᱦᱚᱭ ᱠᱟᱜ, ᱱᱚᱝᱠᱟ ᱡᱚ ᱵᱟᱲᱟᱜ ᱠᱟᱱᱟ᱾ ᱚᱱᱟ ᱠᱚᱨᱮ ᱫᱟᱨᱮ ᱠᱚᱞᱮ ᱨᱚᱦᱚᱭ ᱠᱟᱜᱼᱟ᱾ ᱟᱨ ᱱᱚᱛᱮ ᱫᱚ ᱦᱚᱛᱚᱫ ᱠᱚ, ᱱᱚᱣᱟ ᱠᱚᱨᱮ ᱡᱷᱤᱸᱜᱟᱹ ᱠᱚ᱾ ᱟᱨ ᱱᱚᱛᱮ ᱫᱚ ᱥᱟᱹᱯᱟᱹᱨᱤ ᱫᱟᱨᱮ ᱦᱮᱱᱟᱜ ᱛᱟᱵᱚᱱᱟ, ᱥᱟᱹᱯᱟᱹᱨᱤ ᱫᱟᱨᱮ ᱠᱚ ᱢᱚᱴᱟ ᱢᱚᱴᱟ ᱡᱚᱜ ᱠᱟᱱᱟ, ᱚᱱᱠᱟ ᱵᱤᱞᱤ ᱵᱟᱲᱟᱜ ᱠᱟᱱᱟ, ᱚᱱᱟ ᱠᱚᱞᱮ ᱡᱚᱢ ᱵᱟᱲᱟᱭᱮᱫ ᱠᱟᱱᱟ᱾ ᱥᱟᱹᱯᱟᱹᱨᱤ ᱫᱟᱨᱮ ᱠᱚᱦᱚᱸ ᱚᱱᱠᱟ ᱟᱹᱰᱤ ᱜᱟᱱ ᱡᱚ ᱟᱠᱟᱱ ᱛᱟᱵᱚᱱᱟ ᱱᱚᱛᱮ ᱫᱚ, ᱱᱚᱝᱠᱟ ᱞᱟᱹᱴᱩ ᱞᱟᱹᱴᱩ ᱡᱚ ᱵᱟᱲᱟᱣ ᱠᱟᱱᱟ ᱱᱚᱜᱼᱚ ᱱᱚᱣᱟ ᱠᱚᱨᱮ᱾ ᱟᱨ ᱵᱤᱞᱤᱜ ᱡᱟᱭᱜᱟ ᱥᱮᱫ ᱫᱚ ᱵᱤᱞᱤᱜ ᱠᱟᱱ ᱜᱮᱭᱟ, ᱡᱚᱢ ᱫᱚ ᱦᱩᱭᱩᱜ ᱠᱟᱱᱟ᱾ ᱟᱫᱚ ᱯᱮᱲᱟ ᱦᱚᱲ ᱠᱚᱯᱮ ᱦᱤᱡᱩᱜ ᱠᱷᱟᱡ ᱫᱚ ᱡᱚᱢ ᱨᱮᱭᱟᱜ ᱫᱚ ᱦᱩᱭᱩᱜ ᱜᱮᱭᱟ, ᱚᱱᱠᱟ ᱢᱮᱱᱟᱜ ᱛᱟᱵᱚᱱ ᱜᱮᱭᱟ᱾ ᱟᱨ ᱱᱮᱥ ᱫᱚ ᱟᱱᱟᱨ ᱠᱚᱦᱚᱸ ᱟᱹᱰᱤ ᱢᱚᱡᱽ ᱡᱚ ᱟᱠᱟᱱ ᱛᱟᱵᱚᱱᱟ ᱱᱚᱛᱮ᱾ ᱱᱚᱛᱮ ᱟᱱᱟᱨ ᱠᱚᱦᱚᱸ ᱱᱚᱜᱼᱚ ᱱᱚᱝᱠᱟ ᱡᱚ ᱟᱠᱟᱱ ᱛᱟᱵᱚᱱᱟ᱾ ᱱᱚᱣᱟ ᱠᱚᱨᱮ ᱞᱟᱹᱴᱩ ᱞᱟᱹᱴᱩ ᱡᱚ ᱟᱠᱟᱱᱟ ᱟᱱᱟᱨ ᱦᱚᱸ᱾ ᱚᱱᱟ ᱠᱚᱨᱮ ᱠᱩᱥᱱᱤ ᱢᱚᱴᱟ ᱢᱚᱴᱟ ᱟᱱᱟᱨ, ᱚᱱᱠᱟ ᱡᱚ ᱟᱠᱟᱱ ᱛᱟᱵᱚᱱᱟ ᱟᱱᱟᱨ ᱫᱚ᱾ ᱟᱱᱟᱨ ᱫᱟᱨᱮ ᱫᱚ ᱰᱮᱫ ᱢᱟᱪᱷᱟ ᱜᱮ, ᱢᱮᱱᱠᱷᱟᱱ ᱡᱚ ᱫᱚ ᱠᱩᱥᱱᱤ ᱰᱷᱮᱨ ᱡᱚ ᱟᱠᱟᱱ ᱛᱟᱵᱚᱱᱟ᱾ ᱚᱱᱟ ᱠᱚᱨᱮ ᱵᱚᱱ ᱧᱮᱞᱮᱫ ᱠᱟᱱᱟ, ᱚᱱᱟ ᱠᱚᱨᱮ ᱥᱟᱸᱜᱮ ᱜᱮ ᱡᱚ ᱟᱠᱟᱱᱟ᱾ ᱠᱟᱹᱴᱤᱡ ᱜᱮᱭᱟ ᱫᱟᱨᱮ ᱫᱚ, ᱢᱮᱱᱠᱷᱟᱱ ᱡᱚ ᱟᱠᱟᱱᱟ ᱠᱟᱡᱟᱠ᱾ ᱟᱨ ᱥᱟᱹᱯᱟᱹᱨᱤ ᱢᱟ ᱟᱹᱰᱤ ᱜᱮ ᱡᱚ ᱟᱠᱟᱱ ᱛᱟᱵᱚᱱᱟ᱾ ᱱᱮᱥ ᱫᱚ ᱡᱚᱢ ᱫᱚ ᱯᱟᱠᱟ ᱦᱩᱭᱩᱜ ᱠᱟᱱᱟ᱾ ᱯᱮᱲᱟ ᱦᱚᱲ ᱠᱚᱯᱮ ᱦᱤᱡᱩᱜ ᱠᱷᱟᱱ ᱫᱚᱯᱮ ᱡᱚᱢ ᱫᱚᱯᱮ ᱧᱟᱢ ᱫᱟᱲᱮᱭᱟᱜ ᱜᱮᱭᱟ, ᱢᱟᱱᱮ ᱡᱚᱢ ᱦᱚᱪᱚ ᱫᱟᱲᱮᱭᱟᱯᱮᱭᱟᱞᱮ᱾ ᱟᱫᱚ ᱜᱟᱛᱮ ᱠᱚ, ᱯᱩᱨᱟᱹ ᱵᱚᱱ ᱪᱟᱥ ᱠᱟᱜᱼᱟ, ᱯᱩᱨᱟᱹ ᱟᱹᱰᱤ ᱢᱚᱡᱽ ᱦᱮᱱᱟᱜ ᱛᱟᱵᱚᱱᱟ ᱱᱚᱸᱰᱮ ᱫᱚ᱾ ᱟᱨ ᱩᱛᱩ ᱵᱟᱲᱟᱭ ᱦᱩᱭᱩᱜ ᱠᱟᱱᱟ ᱛᱟᱠ ᱛᱟᱠ ᱨᱮ᱾ ᱟᱨ ᱱᱚᱛᱮ ᱫᱚ ᱦᱚᱛᱚᱫ ᱵᱚᱱ ᱪᱟᱥ ᱠᱟᱜᱼᱟ, ᱦᱚᱛᱚᱫ ᱦᱚᱸ ᱡᱚ ᱮᱦᱚᱵ ᱟᱠᱟᱱᱟ, ᱵᱟᱦᱟᱜ ᱠᱟᱱᱟ ᱪᱚᱴ ᱥᱮᱫ, ᱚᱱᱟ ᱠᱚᱨᱮ ᱵᱟᱦᱟᱜ ᱠᱟᱱ ᱛᱟᱵᱚᱱᱟ᱾ ᱦᱚᱛᱚᱫ ᱦᱚᱸ ᱟᱹᱰᱤ ᱢᱚᱡᱽ ᱞᱟᱠ ᱞᱟᱠ ᱥᱟᱜᱮᱱ ᱟᱠᱟᱱ ᱛᱟᱵᱚᱱᱟ ᱱᱚᱛᱮ᱾ ᱱᱚᱣᱟ ᱫᱚ ᱚᱲᱟᱜ ᱠᱩᱰᱟᱹᱢ ᱥᱮᱫ ᱞᱮ ᱪᱟᱥᱵᱟᱥ ᱵᱟᱲᱟ ᱟᱠᱟᱫ ᱛᱟᱵᱚᱱᱟ ᱱᱚᱛᱮ ᱫᱚ᱾ ᱩᱛᱩ ᱡᱤᱱᱤᱥ ᱠᱚ ᱢᱤᱫ ᱵᱟᱨ ᱦᱮᱱᱟᱜᱼᱟ ᱱᱚᱣᱟ ᱫᱟᱨᱮ ᱠᱚ ᱥᱮᱫ ᱨᱮᱜᱮ, ᱟᱫᱚ ᱚᱱᱟ ᱠᱚ ᱱᱚᱛᱮᱧ ᱧᱮᱞ ᱵᱟᱲᱟ ᱦᱚᱪᱚ ᱠᱮᱫ ᱵᱚᱱᱟ᱾ ᱟᱨ ᱱᱚᱛᱮ ᱵᱷᱤᱱᱰᱤ ᱫᱟᱨᱮ ᱠᱚᱦᱚᱸ ᱞᱮ ᱪᱟᱥ ᱠᱟᱜᱼᱟ᱾ ᱚᱱᱟ ᱥᱤᱛᱩᱝ ᱫᱤᱱ ᱠᱷᱚᱱ ᱵᱷᱤᱱᱰᱤ ᱫᱟᱨᱮ ᱫᱚ ᱢᱮᱱᱟᱜ ᱛᱟᱵᱚᱱᱟ ᱱᱚᱣᱟ ᱠᱚᱨᱮ᱾ ᱩᱛᱩ ᱠᱚ ᱞᱮᱠᱟ ᱫᱚ ᱡᱚᱜ ᱠᱟᱱ ᱜᱮᱭᱟ, ᱱᱚᱜᱼᱚᱭ ᱡᱚ ᱫᱚ ᱱᱤᱛ ᱦᱚᱸ ᱢᱮᱱᱟᱜ ᱜᱮᱭᱟ, ᱱᱚᱜᱼᱚᱭ ᱵᱚᱱ ᱧᱮᱞ ᱮᱫᱟ᱾ ᱟᱫᱚ ᱚᱠᱟᱴᱟᱜ ᱢᱚᱱᱮ ᱦᱩᱭᱩᱜ ᱠᱟᱱᱟ ᱚᱱᱟ ᱵᱚᱱ ᱩᱛᱩᱭᱟ᱾ ᱚᱠᱟ ᱫᱚ ᱵᱷᱤᱱᱰᱤ, ᱚᱠᱟ ᱫᱚ ᱡᱷᱤᱸᱜᱟᱹ ᱠᱚ, ᱯᱩᱨᱟᱹᱭ ᱠᱚ, ᱦᱚᱛᱚᱫ ᱟᱲᱟᱜ ᱠᱚ, ᱠᱚᱨᱦᱟ ᱦᱩᱭᱩᱜ ᱠᱟᱱᱟ ᱚᱠᱟ ᱫᱚ᱾ ᱟᱨ ᱱᱚᱣᱟ ᱚᱸᱰᱮ ᱫᱚ ᱠᱟᱹᱢᱤ ᱪᱟᱞᱟᱜ ᱠᱟᱱ ᱛᱟᱵᱚᱱᱟ ᱱᱚᱛᱮ᱾ ᱱᱚᱣᱟ ᱥᱤᱲᱦᱤ ᱱᱚᱰᱮ ᱵᱟᱞᱮ ᱵᱮᱱᱟᱣ ᱟᱠᱟᱫ ᱛᱟᱦᱮᱱᱟ ᱚᱲᱟᱜ ᱥᱮᱫ ᱨᱟᱠᱟᱵᱚᱜ ᱞᱟᱹᱜᱤᱫ ᱱᱚᱝᱠᱟ᱾ ᱟᱫᱚ ᱱᱚᱣᱟ ᱥᱤᱲᱦᱤ ᱞᱮ ᱡᱩᱛ ᱫᱟ᱾ ᱥᱤᱲᱦᱤ ᱡᱩᱛ ᱫᱚ ᱢᱤᱥᱛᱨᱤ ᱦᱮᱱᱟᱭ ᱛᱟᱵᱚᱱᱟ, ᱩᱱᱤ ᱟᱹᱰᱤ ᱢᱚᱡᱽ ᱮ ᱡᱩᱛᱮ ᱞᱟᱜᱟᱣ ᱠᱟᱱᱟ ᱚᱱᱛᱮ᱾ ᱟᱫᱚ ᱚᱱᱟ ᱱᱤᱛᱚᱜ ᱫᱚ ᱪᱮᱫ ᱠᱚ ᱢᱮᱛᱟᱜ ᱠᱟᱱᱟ, ᱥᱤᱢᱮᱱᱴ ᱛᱮ ᱞᱮᱸᱡᱮᱨ ᱫᱟ, ᱪᱤᱠᱟᱹᱲ ᱫᱟᱭ ᱢᱚᱡᱽ ᱜᱮ᱾ ᱟᱨ ᱱᱚᱰᱮ ᱢᱤᱫᱴᱮᱡ ᱯᱮ ᱧᱮᱞ ᱫᱟᱲᱮᱭᱟᱭ ᱠᱟᱱᱟ, ᱪᱮᱫ ᱞᱮᱠᱟᱭ ᱜᱤᱛᱤᱡ ᱠᱟᱱᱟ᱾ ᱱᱚᱣᱟ ᱫᱚ ᱞᱟᱸᱜᱟᱣ ᱟᱠᱟᱱ, ᱱᱚᱣᱟ ᱫᱚ ᱪᱤᱠᱟᱹᱣ ᱟᱠᱟᱱ? ᱪᱮᱫᱟᱜ ᱮᱢ ᱜᱤᱛᱤᱡ ᱠᱟᱱᱟ? ᱯᱷᱳᱱ ᱧᱮᱞᱮ ᱞᱟᱜᱟᱣ ᱟᱠᱟᱱ ᱛᱟᱵᱚᱱᱟ, ᱚᱱᱟᱛᱮ ᱜᱤᱛᱤᱡ ᱠᱟᱱᱟ ᱱᱩᱭ ᱫᱚ᱾ ᱱᱚᱣᱟ ᱫᱚ ᱤᱧᱟᱹᱜ ᱯᱟᱨᱠᱚᱢ ᱨᱮᱜᱮ ᱚᱸᱰᱮᱧ ᱡᱤᱨᱟᱹᱣ ᱵᱟᱲᱟᱜ ᱠᱟᱱ ᱛᱟᱵᱚᱱᱟ᱾ ᱟᱨ ᱱᱚᱛᱮ ᱨᱟᱱ ᱠᱚᱧ ᱡᱚᱢᱮᱫ ᱠᱟᱱ ᱛᱟᱵᱚᱱᱟ, ᱱᱚᱜᱼᱚ ᱱᱚᱸᱰᱮᱧ ᱢᱚᱴᱨᱟ ᱴᱷᱤᱠ ᱠᱟᱫᱟ᱾ ᱱᱚᱣᱟ ᱨᱟᱱ ᱜᱮ ᱡᱚᱢ ᱦᱩᱭᱩᱜ ᱠᱟᱱᱟ᱾ ᱴᱟᱭᱤᱢ ᱨᱤᱧ ᱡᱚᱢᱮᱫ ᱠᱟᱱ ᱛᱟᱵᱚᱱᱟ ᱨᱟᱱ ᱠᱚ᱾ ᱯᱮᱲᱟ ᱦᱚᱲ ᱴᱷᱮᱱ ᱠᱷᱚᱱ ᱠᱟᱱᱴᱷᱟᱲ ᱞᱮ ᱟᱹᱜᱩ ᱞᱮᱫᱟ᱾ ᱱᱚᱜᱼᱚᱭ ᱯᱮᱲᱟ ᱦᱚᱲ ᱠᱚ ᱮᱢ ᱠᱟᱜ ᱞᱮᱭᱟ, ᱟᱹᱰᱤ ᱨᱟᱹᱥᱠᱟᱹ ᱨᱮᱭᱟᱜ ᱠᱟᱛᱷᱟ᱾ ᱩᱱᱠᱩ ᱯᱮᱲᱟ ᱦᱚᱲ ᱟᱹᱰᱤ ᱟᱭᱢᱟ ᱥᱟᱨᱦᱟᱣ᱾ ᱟᱨ ᱱᱩᱭ ᱫᱚ ᱱᱚᱜᱼᱚᱭ ᱵᱚᱜᱚᱡᱮᱫ ᱠᱟᱱ ᱛᱟᱵᱚᱱᱟ᱾ ᱟᱫᱚ ᱛᱷᱟᱹᱨᱤ ᱠᱚᱨᱮ ᱪᱮᱫ ᱠᱚᱨᱮ ᱠᱚ ᱫᱚᱦᱚᱭ ᱛᱟᱞᱮ ᱞᱟᱹᱜᱤᱫ ᱚᱱᱠᱟ ᱵᱚᱜᱚᱡ ᱮᱫᱟ᱾ ᱟᱭᱢᱟ ᱫᱤᱱ ᱠᱷᱚᱱ ᱠᱟᱱᱴᱷᱟᱲ ᱵᱤᱞᱤ ᱟᱹᱣᱨᱤ ᱡᱚᱢᱟ, ᱱᱚᱜᱼᱚᱭ ᱯᱨᱚᱛᱷᱚᱢ ᱞᱮ ᱡᱚᱢᱮᱫ ᱠᱟᱱ ᱛᱟᱵᱚᱱᱟ᱾ ᱱᱚᱜᱼᱚᱭ ᱜᱟᱢᱞᱟ ᱠᱚᱠᱚ ᱟᱹᱜᱩ ᱟᱫᱮᱭᱟ ᱚᱱᱟᱨᱮ ᱫᱚᱦᱚᱭ ᱞᱟᱹᱜᱤᱫ᱾ ᱟᱨ ᱱᱚᱜᱼᱚ ᱱᱚᱝᱠᱟᱭ ᱯᱚᱥᱟᱜ ᱮᱫ ᱠᱟᱱ ᱛᱟᱵᱚᱱᱟ᱾ ᱱᱚᱝᱠᱟ ᱠᱟᱱᱴᱷᱟᱲ ᱵᱚᱜᱚᱡ ᱦᱚᱸ ᱟᱭᱢᱟ ᱦᱚᱲ ᱚᱠᱟ ᱞᱮᱠᱟ ᱪᱚᱵᱚᱱ ᱵᱚᱜᱚᱡᱟ, ᱱᱚᱜᱼᱚ ᱱᱚᱝᱠᱟ ᱟᱞᱮ ᱫᱚᱞᱮ ᱵᱚᱜᱚᱡ ᱛᱟᱵᱚᱱᱟ᱾ ᱟᱯᱮ ᱪᱮᱫ ᱞᱮᱠᱟ ᱯᱮ ᱵᱚᱜᱚᱡᱟ ᱚᱱᱟ ᱫᱚ ᱞᱟᱹᱭ ᱛᱟᱵᱚᱱ ᱯᱮ᱾ ᱱᱚᱜᱼᱚᱭ ᱧᱮᱞ ᱯᱮ, ᱠᱚᱥᱟ ᱠᱚᱦᱚᱸ ᱟᱹᱰᱤ ᱪᱮᱦᱨᱟ ᱧᱮᱞᱚᱜ ᱠᱟᱱ ᱛᱟᱵᱚᱱᱟ ᱜᱟᱛᱮ ᱠᱚ᱾ ᱱᱚᱜᱼᱚᱭ ᱟᱨ ᱱᱚᱣᱟ ᱫᱚ ᱪᱮᱫ ᱛᱮᱠᱚ ᱢᱮᱛᱟᱜᱼᱟ, ᱛᱟᱞᱟ ᱨᱮᱭᱟᱜ ᱚᱱᱟ ᱰᱷᱟᱹᱴᱤᱡ ᱛᱮᱫ, ᱰᱷᱟᱹᱴᱤᱡ ᱛᱮᱫ ᱪᱷᱟᱰᱟᱣ ᱮᱱ ᱛᱟᱵᱚᱱᱟ᱾ ᱫᱤᱫᱤ ᱦᱚᱦᱚᱣᱟᱭ ᱢᱮ, ᱫᱤᱫᱤ ᱦᱚᱦᱚᱣᱟᱭ ᱢᱮ᱾ ᱛᱚᱵᱮ ᱜᱟᱛᱮ ᱠᱚ, ᱧᱮᱞ ᱯᱮ, ᱱᱚᱜᱼᱚᱭ ᱱᱩᱱᱟᱹᱜ ᱠᱟᱱᱴᱷᱟᱲ ᱠᱚᱥᱟ ᱞᱮ ᱩᱰᱩᱝ ᱠᱮᱫ ᱛᱟᱵᱚᱱᱟ᱾ ᱱᱚᱣᱟ ᱛᱮ ᱢᱤᱫ ᱯᱮᱨᱮᱡ ᱛᱷᱚᱲᱟ ᱵᱟᱝ ᱦᱩᱭ ᱞᱮᱱᱟ, ᱠᱟᱹᱴᱤᱡ ᱧᱚᱜ ᱜᱮ ᱛᱟᱦᱮᱸ ᱠᱟᱱᱟ᱾ ᱟᱫᱚ ᱛᱤᱱᱟᱹᱜ ᱦᱮᱲᱮᱢᱟ ᱢᱮᱱᱛᱮ ᱟᱫᱚ ᱵᱚᱱ ᱡᱚᱢ ᱞᱮᱜᱮ, ᱡᱚᱢ ᱠᱟᱛᱮ ᱜᱮ ᱵᱩᱡᱷᱟᱹᱜᱼᱟ ᱱᱟᱦᱟᱜ᱾ ᱟᱫᱚ ᱡᱚᱢ ᱟᱹᱭᱠᱟᱹᱣ ᱞᱮᱜᱮ ᱵᱚᱱ᱾ ᱛᱚᱵᱮ ᱜᱟᱛᱮ ᱠᱚ, ᱚᱠᱟ ᱱᱚᱜᱼᱚᱭ ᱠᱟᱱᱴᱷᱟᱲ ᱵᱚᱱ ᱤᱭᱟᱹ ᱞᱮᱫ, ᱠᱚᱥᱟ ᱵᱚᱱ ᱪᱷᱟᱲᱟᱣ ᱞᱮᱫ ᱵᱤᱞᱤᱭᱟᱜ, ᱚᱱᱟ ᱫᱚ ᱱᱚᱜᱼᱚᱭ ᱡᱚᱢ ᱞᱮᱜᱟᱭᱮᱫᱟ᱾ ᱟᱫᱚ ᱡᱚᱢ ᱠᱟᱛᱮ ᱞᱟᱹᱭ ᱛᱟᱵᱚᱱ ᱢᱮ, ᱪᱮᱫ ᱞᱮᱠᱟ ᱥᱤᱵᱤᱞ ᱠᱟᱱᱟ, ᱦᱮᱲᱮᱢ ᱠᱟᱱᱟ ᱥᱮ ᱵᱟᱝ? ᱟᱹᱰᱤ ᱦᱮᱲᱮᱢ᱾ ᱟᱹᱰᱤ ᱦᱮᱲᱮᱢ ᱟᱹᱭᱠᱟᱹᱣ ᱠᱮᱫᱟ᱾ ᱟᱫᱚ ᱚᱠᱟ ᱠᱚᱨᱮ ᱠᱟᱱᱴᱷᱟᱲ ᱠᱚ ᱵᱤᱞᱤᱜ ᱠᱟᱱᱟ, ᱟᱯᱮ ᱦᱚᱸᱯᱮ ᱡᱚᱢᱟ᱾ ᱟᱫᱚ ᱪᱮᱫ ᱞᱮᱠᱟ ᱡᱚᱢ ᱨᱮᱜᱮ ᱯᱮ ᱟᱹᱭᱠᱟᱹᱣ ᱵᱟᱲᱟ ᱟᱠᱟᱫᱟ? ᱟᱞᱮ ᱫᱚ ᱱᱚᱜᱼᱚᱭ ᱦᱮᱲᱮᱢ ᱜᱮ ᱱᱩᱭ ᱞᱟᱹᱭᱫᱟ ᱟᱹᱰᱤ ᱥᱤᱵᱤᱞ᱾ ᱟᱨ ᱚᱱᱟ ᱡᱟᱝ ᱛᱮᱫ ᱠᱚ ᱢᱮᱱᱟᱜᱼᱟ, ᱚᱱᱟ ᱠᱚᱫᱚ ᱟᱞᱮ ᱫᱚᱞᱮ ᱟᱛᱟᱭᱟ, ᱟᱛᱟ ᱠᱟᱛᱮ ᱞᱮ ᱡᱚᱢᱟ, ᱟᱹᱰᱤ ᱥᱤᱵᱤᱞ ᱟᱹᱭᱠᱟᱹᱜᱼᱟ ᱥᱚᱸᱫᱷᱟᱲ ᱜᱮ᱾ ᱟᱫᱚ ᱡᱚᱢ ᱵᱟᱲᱟ ᱞᱟᱹᱜᱤᱫ ᱵᱚᱱ ᱛᱚᱵᱮ, ᱟᱹᱰᱤ ᱥᱤᱵᱤᱞ ᱟᱹᱭᱠᱟᱹᱜ ᱠᱟᱱᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱚᱱᱮ ᱚᱱᱠᱟ ᱵᱮᱱᱟᱣᱮᱱ ᱛᱟᱵᱚᱱᱟ ᱡᱮ ᱠᱟᱱᱴᱷᱟᱲ ᱵᱤᱞᱤ ᱞᱮ ᱟᱹᱜᱩ ᱞᱮᱫᱟ ᱯᱮᱲᱟ ᱦᱚᱲ ᱴᱷᱮᱡ ᱠᱷᱚᱡ, ᱚᱱᱟ ᱡᱚᱢ ᱠᱟᱛᱮ ᱟᱹᱰᱤ ᱥᱤᱵᱤᱞ ᱟᱹᱭᱠᱟᱹᱣ ᱮᱱᱟ᱾ ᱟᱨ ᱨᱩᱣᱟᱹ ᱤᱧ ᱦᱚᱸ ᱧᱟᱢ ᱠᱟᱫᱤᱧ ᱛᱮ ᱢᱚᱡᱽ ᱛᱮ ᱵᱟᱹᱧ ᱨᱚᱲ ᱫᱟᱲᱮᱭᱟᱜ ᱠᱟᱱ ᱛᱟᱵᱚᱱᱟ᱾ ᱟᱫᱚ ᱢᱟ ᱛᱮᱦᱮᱧᱟᱜ ᱵᱷᱤᱰᱤᱭᱳ ᱠᱚᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾